ᱱᱚᱝᱠᱟ ᱧᱮᱞᱤᱧ ᱠᱟᱱᱟ, ᱯᱮᱨᱟᱯ ᱨᱟᱯᱟᱧ ᱧᱮᱞᱚᱜ ᱠᱟᱱᱟ, ᱠᱷᱟᱹᱞᱤ ᱥᱚᱢᱚᱭ ᱦᱚᱸ ᱵᱟᱹᱧ ᱧᱟᱢᱮᱜᱼᱟ ᱱᱟᱹᱠᱤᱡᱚᱜ ᱞᱟᱹᱜᱤᱫ᱾ ᱩᱱᱟᱹᱜ ᱟᱸᱴᱤᱧ ᱠᱟᱹᱢᱤ ᱠᱟᱱᱟ, ᱥᱮᱛᱟᱜ ᱥᱟᱦᱟᱱ ᱟᱹᱜᱩ ᱠᱷᱟᱱ ᱦᱮᱡ ᱠᱟᱛᱮ᱾ ᱱᱚᱝᱠᱟ ᱛᱟᱵᱚ ᱧᱮᱞ ᱫᱟᱲᱮᱭᱟᱭ ᱠᱟᱱ ᱜᱮᱭᱟ ᱯᱮ, ᱟᱲᱟᱜ ᱱᱟᱜ ᱮ ᱜᱮᱫᱮᱜᱼᱟ᱾ ᱟᱫᱚ ᱤᱧ ᱦᱚᱸ ᱢᱚᱱᱮ ᱢᱚᱱᱮ ᱛᱤᱧ ᱢᱮᱱ ᱞᱮᱜᱼᱟ ᱛᱟᱦᱮᱸᱫ, ᱱᱚᱣᱟ ᱟᱲᱟᱜ ᱠᱚᱧ ᱜᱮᱫ ᱨᱮᱰᱤ ᱠᱟᱜᱼᱟ᱾ ᱮᱱᱠᱷᱟᱱ ᱢᱳᱵᱟᱭᱤᱞ ᱜᱷᱟᱱᱴᱟ ᱜᱷᱟᱱᱴᱟ ᱛᱮᱜᱮ ᱵᱮᱲᱟ ᱠᱚ ᱟᱹᱰᱤ ᱜᱟᱱ ᱛᱟᱵᱚ ᱦᱟᱱᱛᱮ ᱱᱟᱛᱮ ᱜᱚᱫ ᱮᱱᱟ᱾ ᱟᱨ ᱢᱤᱫᱴᱟᱝ ᱠᱟᱛᱷᱟ, ᱮᱱᱟᱝ ᱟᱸᱜᱟ ᱛᱟᱨᱟ ᱪᱟᱞᱟᱣ ᱞᱮᱱᱟᱹᱧ ᱛᱟᱦᱮᱸᱫ ᱛᱟᱵᱚ ᱚᱱᱟ ᱢᱟᱜ ᱢᱚᱬᱮ, ᱢᱟᱜ ᱢᱚᱬᱮ ᱱᱟᱦᱟᱜ ᱞᱮ ᱵᱚᱸᱜᱟᱜᱼᱟ ᱪᱮ, ᱮᱱᱠᱷᱟᱱ ᱫᱚ ᱚᱱᱟ ᱦᱟᱺᱰᱤ ᱵᱟᱹᱭᱥᱟᱹᱣ ᱦᱩᱭᱱᱟ᱾ ᱟᱨ ᱚᱱᱟ ᱦᱚᱞᱟᱱᱟᱜ ᱵᱷᱤᱰᱤᱭᱳ ᱠᱚ ᱱᱟᱦᱟᱜ ᱠᱚ ᱵᱟᱯᱮ ᱧᱮᱞ ᱟᱠᱟᱫ ᱛᱟᱵᱚ, ᱚᱱᱟᱨᱮ ᱞᱟᱹᱭ ᱠᱚ ᱵᱟᱹᱧ ᱜᱟᱱ ᱟᱠᱟᱫ ᱛᱟᱵᱚ᱾ ᱦᱚᱞᱟᱧ ᱢᱮᱱ ᱞᱮᱫᱼᱟ ᱛᱟᱦᱮᱸᱫ ᱡᱮ ᱵᱟᱝᱟ ᱛᱤᱥᱚᱜ ᱱᱟᱦᱟᱜ ᱞᱮ ᱵᱚᱸᱜᱟᱜᱼᱟ, ᱚᱱᱟ ᱠᱚ ᱵᱟᱹᱧ ᱞᱟᱹᱭ ᱟᱠᱟᱫ ᱵᱚᱱᱟ᱾ ᱟᱫᱚ ᱱᱤᱛᱚᱜ ᱨᱮᱦᱚᱸ ᱛᱮᱦᱮᱧᱟᱜ ᱵᱷᱤᱰᱤᱭᱳ ᱨᱮ ᱟᱸᱡᱚᱢ ᱧᱚᱜ ᱯᱮ᱾ ᱢᱟᱱᱮ ᱨᱳᱵᱵᱟᱨ ᱦᱤᱞᱳᱜ ᱱᱟᱦᱟᱜ 31 ᱛᱟᱹᱨᱤᱠᱷ ᱱᱟᱦᱟᱜ ᱞᱮ ᱵᱚᱸᱜᱟᱭᱟ ᱢᱟᱜ ᱢᱚᱬᱮ᱾ ᱮᱱᱮᱡ ᱠᱚ ᱛᱚ ᱵᱟᱞᱮ ᱮᱱᱮᱡᱟᱜ ᱠᱟᱱᱟ᱾ ᱟᱫᱚ ᱱᱤᱛᱚᱝ ᱫᱚ ᱜᱮᱫ ᱦᱩᱭ ᱠᱮᱜᱼᱟᱭ᱾ ᱟᱨ ᱚᱞ ᱟᱠᱟᱫ ᱟᱢ ᱪᱮ ᱵᱟᱝ, ᱚᱱᱟ ᱞᱟᱹᱭ ᱠᱚ᱾ ᱦᱮᱸ, ᱚᱞ ᱟᱠᱟᱫ ᱟᱹᱧ᱾ ᱚᱞ ᱟᱠᱟᱫ ᱟᱢ? ᱦᱮᱸ᱾ ᱦᱮᱸ᱾ ᱟᱨ ᱵᱤᱴᱤ ᱫᱚ? 7 ᱠᱚ ᱫᱷᱟᱹᱵᱤᱡ ᱤᱧ ᱫᱚ ᱚᱞ ᱟᱠᱟᱫ ᱟᱹᱧ᱾ ᱟᱨ ᱰᱷᱮᱨ ᱫᱷᱟᱨᱟ ᱵᱟᱢ ᱚᱞ ᱞᱮᱜᱼᱟ? ᱰᱷᱮᱨ ᱫᱷᱟᱨᱟ ᱚᱞ ᱢᱮ ᱟᱨ ᱵᱳᱭ ᱠᱚ ᱯᱟᱲᱦᱟᱣ ᱢᱮ᱾ ᱟᱫᱚ ᱚᱱᱟ ᱠᱚ ᱞᱟᱹᱭ ᱟᱠᱚ ᱢᱮ ᱫᱚ᱾ ᱰᱷᱮᱨ ᱫᱷᱟᱨᱟ ᱚᱞᱚᱜ ᱟᱹᱧ ᱟᱨ ᱵᱳᱭ ᱠᱚ ᱯᱟᱲᱦᱟᱜ᱾ ᱧᱮᱞ ᱧᱮᱞ ᱛᱮ 25 ᱠᱚ ᱫᱷᱟᱹᱵᱤᱡ ᱚᱞᱮᱫ ᱟᱹᱧ ᱟᱨ 20 ᱠᱚ ᱫᱷᱟᱹᱵᱤᱡ᱾ ᱟᱨ ᱛᱮᱦᱮᱧᱟᱜ ᱱᱟᱦᱟᱜ ᱛᱟᱵᱚ ᱟᱹᱰᱤ ᱜᱟᱱ ᱱᱟᱦᱟᱜ ᱞᱤᱧ ᱠᱟᱹᱢᱤᱭᱟ᱾ ᱯᱩᱨᱟᱹ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱛᱟᱵᱚ ᱧᱮᱞ ᱯᱮ, ᱡᱚᱛᱚ ᱞᱮᱠᱟᱱᱟᱜ ᱯᱮ ᱵᱟᱰᱟᱭ ᱫᱟᱲᱮᱭᱟᱜᱼᱟ᱾ ᱵᱟᱯᱮ ᱧᱮᱞᱮᱫᱼᱟ ᱥᱮ ᱛᱟᱵᱚ ᱢᱩᱪᱟᱹᱫ ᱫᱷᱟᱹᱵᱤᱡ, ᱮᱱᱠᱷᱟᱱ ᱵᱟᱯᱮ ᱴᱷᱤᱠᱟᱹ ᱫᱟᱲᱮᱭᱟᱜ ᱠᱟᱱᱟ᱾ ᱚᱠᱟ ᱠᱚᱨᱮ ᱪᱚ ᱢᱮᱱ ᱠᱚᱧ ᱜᱟᱱᱮᱜᱼᱟ, ᱢᱮᱱ ᱠᱚ ᱜᱟᱱᱮᱜ ᱟᱹᱧ, ᱵᱟᱹᱧ ᱜᱟᱱᱮᱜᱼᱟ, ᱚᱱᱟ ᱠᱚ ᱵᱟᱯᱮ ᱞᱟᱹᱭ ᱵᱟᱲᱟᱜᱼᱟ ᱥᱮ ᱛᱟᱵᱚ, ᱤᱧ ᱦᱚᱸ ᱵᱟᱹᱧ ᱴᱷᱤᱠᱟᱹ ᱫᱟᱲᱮᱭᱟᱜᱼᱟ᱾ ᱱᱚᱰᱮ ᱢᱮᱱ ᱛᱟᱵᱚ ᱵᱟᱢ ᱜᱟᱱ ᱞᱮᱜᱼᱟ᱾ ᱟᱫᱚ ᱚᱱᱟ ᱠᱚ ᱦᱩᱱᱟᱹᱝ ᱟᱨᱦᱚᱸ ᱵᱮᱱᱟᱣ ᱵᱟᱲᱟ ᱧᱚᱜ ᱠᱟᱛᱮ ᱦᱩᱱᱟᱹᱝ ᱤᱧ ᱢᱮᱱᱟ, ᱵᱮᱥ ᱫᱷᱟᱨᱟ ᱛᱚ ᱵᱷᱤᱰᱤᱭᱳᱧ ᱵᱮᱱᱟᱣᱟ᱾ ᱟᱯᱮ ᱠᱚ ᱥᱟᱨᱦᱟᱣᱤᱧ ᱯᱮ᱾ ᱱᱚᱜᱼᱚᱭ ᱛᱟᱵᱚ ᱱᱚᱣᱟ ᱦᱩᱲᱩ ᱫᱟᱞ ᱢᱮᱥᱤᱱ ᱵᱟᱯᱮ ᱧᱮᱞᱮᱜᱼᱟ? ᱱᱚᱣᱟ ᱱᱟᱦᱟᱜ ᱵᱟᱹᱦᱩ ᱛᱟᱵᱚᱧ ᱜᱚᱜ ᱦᱚᱪᱚᱭᱟ, ᱪᱮᱫ ᱞᱮᱠᱟ ᱛᱤᱱᱟᱹᱜ ᱢᱚᱡᱟ ᱜᱮ ᱠᱟᱵᱟ ᱠᱚ ᱱᱟᱦᱟᱜ ᱮ ᱜᱚᱜᱟ᱾ ᱱᱚᱣᱟ ᱱᱟᱦᱟᱜ ᱞᱤᱧ ᱜᱚᱜ ᱤᱫᱤᱭᱟ᱾ ᱟᱹᱰᱤ ᱫᱤᱱ ᱛᱟᱵᱚᱱ ᱦᱩᱭᱱᱟ ᱵᱟᱹᱞᱤᱧ ᱤᱫᱤ ᱦᱚᱴᱚ ᱠᱟᱜᱼᱟ, ᱵᱟᱠᱷᱟᱱ ᱱᱟᱦᱟᱜ ᱯᱩᱭᱥᱟᱹ ᱠᱚ ᱠᱷᱩᱵ ᱰᱷᱮᱨ ᱠᱚ ᱠᱚᱭ ᱞᱤᱧᱟ᱾ ᱱᱚᱣᱟ ᱱᱟᱦᱟᱜ ᱤᱧ ᱜᱚᱜ ᱦᱚᱪᱚᱭᱟ ᱛᱚ ᱵᱟᱹᱦᱩ᱾ ᱪᱚᱞᱚ ᱜᱚᱜ ᱢᱮ᱾ ᱚᱱᱮ ᱫᱚ ᱩᱱᱟᱹᱜ ᱡᱤᱞᱤᱧ᱾ ᱦᱚᱞᱟ ᱢᱟ ᱱᱟᱦᱟᱜ ᱛᱟᱵᱚ ᱵᱟᱹᱦᱩ ᱱᱟᱦᱟᱜ ᱮ ᱨᱚ ᱜᱮᱫ ᱯᱩᱴᱩᱨ ᱠᱮᱫ ᱠᱚᱣᱟ, ᱟᱫᱚ ᱛᱮᱦᱮᱧ ᱫᱚ ᱛᱟᱵᱚ ᱤᱧᱤᱧ ᱨᱚ ᱜᱚᱫ ᱯᱩᱴᱩᱨ ᱠᱚᱣᱟ ᱱᱟᱦᱟᱜ᱾ ᱱᱩᱠᱤᱱ ᱛᱮᱦᱮᱧ ᱦᱚᱸ ᱵᱟᱨᱭᱟ ᱠᱤᱱ ᱜᱚᱡ ᱟᱠᱟᱱᱟ᱾ ᱟᱨ ᱵᱟᱯᱮ ᱞᱟᱹᱭ ᱞᱮᱜᱼᱟ ᱪᱮ ᱛᱟᱵᱚ ᱚᱱᱟ ᱥᱤᱢ ᱨᱩᱣᱟᱹᱜ ᱨᱟᱱ ᱠᱚ, ᱪᱮᱫ ᱨᱟᱱ ᱠᱚ ᱮᱢ ᱞᱮᱠᱷᱟᱱ ᱫᱚ ᱠᱚ ᱵᱮᱥᱚᱜᱼᱟ? ᱟᱫᱚ ᱱᱤᱛᱚᱜ ᱫᱚ ᱱᱟᱦᱟᱜ ᱤᱧ ᱱᱚᱰᱮ ᱛᱟᱵᱚᱧ ᱨᱚᱭᱟ, ᱠᱩᱴᱨᱟᱹᱭᱟᱹᱧ ᱟᱨ ᱡᱚᱛᱚ ᱦᱚᱲ ᱛᱮ ᱱᱟᱦᱟᱜ ᱵᱚ ᱡᱚᱢᱟ᱾ ᱟᱨ ᱱᱤᱛᱚᱜ ᱫᱚ ᱱᱟᱦᱟᱜ ᱞᱤᱧ ᱨᱩᱣᱟᱹᱲ ᱮᱱᱟ ᱚᱱᱟ ᱢᱮᱥᱤᱱ ᱤᱫᱤ ᱠᱷᱚᱱᱟᱜ ᱫᱚ᱾ ᱚᱱᱟ ᱵᱟᱲᱜᱮ ᱠᱚᱨᱮ ᱥᱤᱢ ᱤᱞ ᱜᱮ ᱯᱮᱨᱮᱡ ᱪᱟᱵᱟ᱾ ᱚᱱᱟ ᱨᱤᱧ ᱯᱩᱴᱨᱟᱹᱭᱟ ᱛᱟᱵᱚ ᱡᱷᱩᱨᱤ ᱪᱮᱛᱟᱱ ᱨᱮ᱾ ᱢᱤᱫᱴᱟᱝ ᱢᱤᱫᱴᱟᱝ ᱛᱤᱧ ᱯᱩᱴᱩᱨ ᱠᱤᱱᱟ᱾ ᱱᱩᱭ ᱦᱚᱯᱚᱱᱤᱡ ᱢᱟᱲᱟᱝ, ᱱᱩᱭ ᱞᱚᱜᱚᱱ ᱚᱪᱚᱜ ᱜᱚᱫᱚᱜ᱾ ᱡᱚᱵᱮᱭᱮᱱᱟ ᱥᱮ ᱵᱟᱝ? ᱱᱚᱝᱠᱟ ᱤᱭᱟᱹ ᱞᱚᱞᱚ ᱫᱟᱜ ᱨᱮ ᱡᱚᱵᱮ ᱠᱟᱛᱮ ᱯᱩᱴᱩᱨ ᱦᱩᱭ ᱠᱟᱛᱮ ᱨᱚ ᱫᱩᱥᱨᱟᱹ ᱧᱚᱜᱮᱫ ᱠᱤᱱᱟ ᱱᱟᱦᱟᱜ ᱮ᱾ ᱟᱨ ᱤᱧ ᱫᱚ ᱛᱟᱵᱚ ᱫᱟᱜ ᱠᱚᱧ ᱞᱩ ᱵᱟᱲᱟ ᱧᱚᱜ ᱜᱚᱫᱮᱜᱼᱟ᱾ ᱫᱟᱜ ᱠᱚᱧ ᱞᱩ ᱵᱟᱲᱟ ᱧᱚᱜ ᱠᱮᱜᱼᱟ᱾ ᱱᱚᱝᱠᱟ ᱞᱩ ᱯᱮᱨᱮᱡ ᱠᱟᱜ ᱟᱹᱧ᱾ ᱟᱨ ᱱᱚᱛᱮ ᱨᱮ ᱦᱩᱲᱩᱧ ᱛᱟᱥᱮ ᱠᱟᱜᱼᱟ᱾ ᱯᱮ ᱛᱷᱚᱠ, ᱢᱤᱫᱴᱟᱝ ᱫᱚ ᱦᱟᱛᱚᱢᱟᱜ ᱠᱟᱱᱟ ᱟᱨ ᱢᱤᱫᱴᱟᱝ ᱫᱚ, ᱟᱨ ᱵᱟᱨᱭᱟ ᱫᱚ ᱟᱞᱮᱭᱟᱜ, ᱱᱚᱣᱟ ᱟᱨ ᱦᱟᱱᱟ ᱫᱚ᱾ ᱱᱚᱝᱠᱟ ᱧᱮᱞᱤᱧ ᱠᱟᱱᱟ ᱯᱮ, ᱨᱟᱯ ᱨᱟᱯ ᱧᱮᱞᱚᱜ ᱠᱟᱱᱟ, ᱠᱷᱟᱹᱞᱤ ᱥᱚᱢᱚᱭ ᱦᱚᱸ ᱵᱟᱹᱧ ᱧᱟᱢᱮᱜᱼᱟ ᱱᱟᱹᱠᱤᱡᱚᱜ ᱞᱟᱹᱜᱤᱫ᱾ ᱩᱱᱟᱹᱜ ᱟᱸᱴᱤᱧ ᱠᱟᱹᱢᱤ ᱠᱟᱱᱟ, ᱥᱮᱛᱟᱜ ᱥᱟᱦᱟᱱ ᱟᱹᱜᱩ ᱠᱷᱟᱱ ᱦᱮᱡ ᱠᱟᱛᱮ ᱫᱟᱠᱟᱧ ᱡᱚᱢᱮᱜᱼᱟ, ᱦᱩᱲᱩᱧ ᱛᱟᱥᱮᱭᱟ, ᱪᱮᱫ ᱠᱚᱪᱚᱧ ᱠᱟᱹᱢᱤ ᱠᱟᱱᱟ᱾ ᱚᱱᱠᱟ ᱞᱮ ᱥᱚᱢᱚᱭ ᱜᱮ ᱵᱟᱹᱧ ᱧᱟᱢᱮᱜᱼᱟ, ᱱᱚᱝᱠᱟ ᱨᱟᱯ ᱨᱟᱯ ᱵᱟᱯᱮ ᱧᱮᱞᱤᱧ ᱠᱟᱱᱟ᱾ ᱠᱷᱟᱹᱞᱤ ᱵᱚᱦᱚᱜ ᱠᱚ ᱪᱟᱞᱟ ᱞᱮᱠᱟ ᱜᱮᱛᱤᱧ ᱧᱮᱞᱚᱜ ᱠᱟᱱ ᱫᱚ᱾ ᱱᱤᱛᱚᱜ ᱫᱚ ᱱᱟᱦᱟᱜ ᱛᱚ ᱯᱩᱨᱟᱹ ᱠᱟᱴᱟᱠᱟᱴᱤ ᱠᱚᱫᱚ ᱪᱟᱵᱟᱭᱮᱱᱟ᱾ ᱟᱨ ᱚᱱᱛᱮ ᱨᱮ ᱱᱟᱦᱟᱜ ᱩᱱᱤ ᱠᱤᱪᱮᱱ ᱨᱮ ᱫᱩᱲᱩᱵ ᱟᱠᱟᱱᱟᱭ ᱵᱟᱹᱦᱩ ᱛᱟᱵᱚ, ᱚᱱᱛᱮ ᱨᱮ ᱠᱩᱠᱤᱝ ᱮᱫᱼᱟ ᱱᱟᱦᱟᱜ᱾ ᱟᱨ ᱟᱞᱮ ᱫᱚ ᱰᱟᱹᱵᱽᱨᱟᱹᱜ ᱞᱮ ᱪᱟᱞᱟᱜᱼᱟ᱾ ᱰᱟᱹᱵᱽᱨᱟᱹᱜ ᱥᱮ ᱩᱢᱩᱜ? ᱩᱢᱩᱜ, ᱟᱞᱮ ᱫᱤᱥᱚᱢ ᱫᱚ ᱩᱢᱩᱜ ᱞᱮ ᱢᱮᱱᱟ᱾ ᱥᱟᱵᱚᱱ ᱠᱚ ᱧᱟᱢ ᱢᱮ, ᱪᱚᱞᱚ᱾ ᱪᱮᱫ ᱮᱢ ᱤᱭᱟᱹ? ᱮᱭ, ᱵᱟᱹᱵᱩ ᱠᱚᱲᱟ, ᱪᱚᱞᱚ ᱩᱢᱩᱜ᱾ ᱠᱩᱨᱤᱡ ᱚᱸᱰᱟ᱾ ᱵᱟᱵᱟ, ᱟᱹᱰᱤ ᱢᱟᱨᱟᱝ ᱚᱸᱰᱟ ᱫᱮ ᱛᱟᱢ᱾ ᱟᱢ ᱚᱸᱰᱟ ᱟᱠᱟᱫ? ᱦᱳᱭ, ᱤᱧ ᱜᱮ ᱚᱸᱰᱟ ᱟᱠᱟᱫ᱾ ᱱᱤᱛᱚᱜ ᱛᱟᱵᱚ ᱰᱟᱹᱵᱽᱨᱟᱹᱜ ᱞᱮ ᱪᱟᱞᱟᱜᱼᱟ, ᱛᱟᱨᱯᱚᱨᱮ ᱟᱨ ᱪᱮᱫ ᱠᱚ ᱱᱟᱦᱟᱜ ᱞᱮ ᱫᱮᱠᱷᱟᱣ ᱵᱚᱱᱟ᱾ ᱵᱮᱲᱟ ᱛᱟᱦᱮᱱ ᱵᱷᱳᱨ ᱨᱮ ᱡᱚᱛᱚ ᱞᱮᱠᱟᱱᱟᱜ ᱡᱤᱱᱤᱥᱤᱧ ᱞᱟᱹᱭ ᱟᱵᱚᱱᱟ ᱟᱨᱤᱧ ᱵᱟᱲᱟᱭ ᱦᱚᱪᱚ ᱵᱚᱱᱟ᱾ ᱦᱮᱸ? ᱦᱚᱸ, ᱡᱚᱢᱟ ᱱᱟᱦᱟᱜ ᱞᱮ᱾ ᱨᱚᱯᱚᱲ ᱞᱮ ᱡᱚᱢᱟ, ᱵᱟᱯᱮ ᱦᱤᱡᱩᱜ ᱠᱟᱱᱟ ᱛᱟᱵᱚ᱾ ᱱᱤᱛᱚᱜ ᱫᱚ ᱛᱟᱵᱚ ᱥᱟᱦᱟᱱᱤᱧ ᱯᱟᱲᱟᱜ ᱧᱚᱜᱟ᱾ ᱥᱟᱦᱟᱱᱤᱧ ᱯᱟᱲᱟᱜ ᱧᱚᱜᱟ ᱛᱟᱵᱚ᱾ ᱟᱨ ᱰᱟᱹᱵᱽᱨᱟᱹᱜ ᱠᱚᱨᱮ ᱠᱷᱚᱱᱟᱜ ᱫᱚ ᱱᱟᱦᱟᱜ ᱞᱮ ᱦᱮᱡ ᱜᱚᱫ ᱮᱱᱟ, ᱢᱟᱱᱮ ᱩᱢᱩᱜ ᱠᱚᱨᱮ ᱠᱷᱚᱱᱟᱜ ᱞᱮ ᱱᱟᱦᱟᱜ ᱞᱮ ᱦᱮᱡ ᱜᱚᱫ ᱮᱱᱟ᱾ ᱛᱟᱨᱯᱚᱨᱮ ᱟᱨ ᱢᱤᱫᱴᱟᱝ ᱠᱟᱛᱷᱟ ᱛᱟᱵᱚᱧ ᱞᱟᱹᱭ ᱧᱚᱜ ᱟᱵᱚᱱᱟ, ᱡᱮ ᱱᱚᱰᱮ ᱱᱟᱦᱟᱜ ᱤᱧ ᱯᱟᱲᱟᱜ ᱦᱩᱭ ᱞᱮᱠᱷᱟᱱ ᱱᱟᱦᱟᱜ ᱟᱨ ᱢᱤᱫᱴᱟᱝ ᱠᱟᱹᱢᱤ ᱵᱟᱹᱠᱤ ᱢᱮᱱᱟᱜ ᱜᱮᱭᱟ, ᱪᱟᱣᱞᱮ ᱩᱴᱷᱟᱹᱣ ᱱᱟᱦᱟᱜ᱾ ᱟᱨ ᱚᱠᱚᱭ ᱠᱷᱚᱱᱟᱜ ᱵᱷᱤᱰᱤᱭᱳ ᱱᱟᱦᱟᱜ ᱯᱮ ᱧᱮᱞ ᱯᱩᱨᱟᱹᱣ ᱠᱷᱟᱱ ᱱᱤᱦᱟᱹᱛᱤ ᱯᱮ ᱵᱟᱲᱟᱭ ᱫᱟᱲᱮᱭᱟᱜ ᱠᱟᱱ ᱜᱮᱭᱟ, ᱵᱟᱠᱷᱟᱱ ᱛᱟᱞᱟ ᱨᱮ ᱱᱟᱦᱟᱜ ᱤᱧ ᱞᱟᱹᱭ ᱧᱚᱜ ᱟᱠᱟᱫ ᱜᱮᱭᱟ ᱱᱟᱦᱟᱜ᱾ ᱟᱞᱮ ᱢᱟᱜ ᱢᱚᱬᱮ ᱱᱟᱦᱟᱜ ᱞᱮ ᱵᱚᱸᱜᱟᱭᱮᱫᱼᱟ ᱱᱟᱦᱟᱜ ᱛᱟᱵᱚ 31 ᱛᱟᱹᱨᱤᱠᱷ ᱨᱳᱵᱵᱟᱨ᱾ ᱚᱠᱚᱭ ᱠᱷᱚᱱᱟᱜ ᱡᱩᱫᱤ ᱧᱮᱞ ᱤᱫᱤ ᱥᱟᱱᱟ ᱵᱚᱱᱟ, ᱮᱱᱠᱷᱟᱱ ᱦᱤᱡᱩᱜ ᱢᱟᱵᱚ᱾ ᱚᱠᱟ ᱞᱮᱠᱟᱱᱟᱜ ᱠᱚᱧ ᱯᱟᱲᱟᱜ ᱧᱚᱜ ᱜᱚᱫᱟ, ᱥᱮ ᱠᱷᱟᱹᱰᱤᱡᱟᱹᱧ᱾ ᱵᱟᱹᱨᱩ ᱢᱩᱰᱷᱟᱹᱜ ᱟᱹᱰᱤ ᱠᱚᱲᱟ ᱦᱟᱢᱟᱞ ᱫᱚ᱾ ᱚᱱᱟ ᱫᱚ ᱵᱟᱹᱨᱩ ᱠᱟᱱᱟ, ᱵᱟᱹᱨᱩ᱾ ᱵᱟᱹᱨᱩ ᱢᱩᱰᱷᱟᱹᱜ᱾ ᱱᱚᱰᱮ ᱢᱟᱲᱟᱝ ᱫᱚᱦᱚᱣᱟᱜ ᱰᱷᱚᱲᱟ ᱪᱟᱵᱟ ᱟᱠᱟᱱ ᱛᱟᱦᱮᱸᱫ, ᱱᱚᱰᱮ ᱜᱮ ᱡᱩᱛ ᱧᱚᱜᱟᱹᱧ᱾ ᱱᱚᱣᱟ ᱰᱷᱚᱲᱟ ᱨᱮ ᱫᱚᱦᱚ ᱞᱮᱠᱷᱟᱱ ᱵᱟᱭ ᱫᱟᱹᱲᱟ ᱢᱩᱰᱷᱟᱹᱜ, ᱮᱱᱠᱷᱟᱱ ᱫᱚ ᱛᱤᱱ ᱡᱚᱦᱚᱜ ᱢᱟᱜᱟ ᱥᱮ, ᱮᱱᱠᱷᱟᱱ ᱵᱟᱭ ᱫᱟᱹᱲᱟ᱾ ᱥᱟᱦᱟᱱ ᱠᱚᱫᱚ ᱱᱟᱦᱟᱜ ᱛᱟᱵᱚᱧ ᱠᱷᱟᱹᱲᱤᱡ ᱦᱩᱭ ᱵᱟᱲᱟ ᱧᱚᱜ ᱜᱚᱫ ᱠᱮᱜᱼᱟ, ᱟᱨ ᱵᱟᱹᱦᱩ ᱫᱚ ᱛᱟᱵᱚ ᱡᱷᱩᱨᱤ ᱟᱹᱜᱩ ᱪᱟᱞᱟᱣ ᱮᱱᱟ ᱦᱟᱱᱛᱮ᱾ ᱟᱨ ᱛᱟᱨᱟᱥᱤᱧ ᱦᱚᱸ ᱛᱟᱨᱟᱥᱤᱧᱚᱜ ᱠᱟᱱᱟ ᱪᱮ, ᱟᱨ ᱱᱤᱛᱚᱜ ᱫᱚ ᱱᱟᱦᱟᱜ ᱪᱟᱣᱞᱮ ᱩᱴᱷᱟᱹᱣ ᱛᱟᱵᱚᱧ ᱪᱟᱞᱟᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ ᱱᱟᱦᱟᱜ ᱛᱟᱦᱮᱸ ᱠᱟᱱᱟ᱾ ᱡᱟᱦᱟᱸ ᱛᱤᱱᱟᱹᱜ ᱡᱟᱦᱟᱸ ᱞᱮᱠᱟ ᱱᱟᱦᱟᱜ ᱵᱚᱱ ᱧᱮᱞ ᱵᱟᱲᱟ ᱠᱮᱜᱼᱟ, ᱮᱱᱠᱷᱟᱱ ᱱᱤᱦᱟᱹᱛ ᱠᱚᱢᱮᱱᱴ ᱛᱟᱵᱚ ᱚᱞᱟ, ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨ ᱜᱟᱯᱟ ᱜᱮ ᱱᱟᱦᱟᱜ ᱪᱮᱫ ᱠᱚ ᱱᱟᱦᱟᱜ ᱞᱮ ᱪᱤᱠᱟᱹᱭᱟ, ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾